ᱦᱮᱞᱳ ᱜᱟᱛᱮ ᱠᱚ, ᱥᱟᱱᱟᱢ ᱠᱚᱜᱮ ᱡᱚᱦᱟᱨ᱾ ᱤᱧ ᱜᱮ ᱵᱤᱱᱚᱭ ᱨᱟᱢ ᱥᱚᱨᱮᱱ᱾ ᱟᱭᱢᱟ ᱫᱤᱱ ᱯᱚᱨᱮᱧ ᱦᱤᱡᱩᱜ ᱠᱟᱱ ᱛᱟᱵᱚᱱᱟ ᱱᱚᱣᱟ ᱤᱭᱩᱴᱩᱵᱽ ᱪᱮᱱᱮᱞ ᱨᱮ᱾ ᱛᱚ ᱛᱮᱦᱮᱧ ᱱᱚᱰᱮ ᱯᱮ ᱧᱮᱞᱮᱫ ᱞᱮᱭᱟ, ᱟᱭᱢᱟ ᱥᱟᱸᱜᱮ ᱞᱮ ᱡᱟᱨᱣᱟ ᱟᱠᱟᱱᱟ᱾ ᱴᱷᱤᱠ ᱜᱮᱭᱟ, ᱛᱚ ᱪᱮᱫ ᱠᱷᱟᱹᱛᱤᱨ ᱞᱮ ᱡᱟᱨᱣᱟ ᱟᱠᱟᱱᱟ? ᱛᱚ ᱢᱟ ᱱᱚᱰᱮ ᱡᱟᱨᱣᱟ ᱟᱠᱟᱱ ᱜᱚᱢᱠᱮ ᱠᱚ, ᱱᱩᱠᱩ ᱜᱮ ᱦᱟᱸᱜ ᱠᱚ ᱞᱟᱹᱭ ᱥᱚᱫᱚᱨ ᱟᱵᱚᱱᱟ ᱠᱤ ᱪᱮᱫ ᱠᱷᱟᱹᱛᱤᱨ ᱛᱮᱦᱮᱧ ᱡᱟᱨᱣᱟ ᱦᱩᱭ ᱟᱠᱟᱱᱟ ᱢᱮᱱᱛᱮ᱾ ᱴᱷᱤᱠ ᱜᱮᱭᱟ, ᱟᱨ ᱢᱟ ᱛᱚᱵᱮ ᱠᱷᱟᱱ ᱩᱱᱠᱩ ᱜᱤᱧ ᱠᱩᱞᱤᱭᱮᱫ ᱠᱚ ᱛᱟᱵᱚᱱᱟ᱾ ᱴᱷᱤᱠ ᱜᱮᱭᱟ, ᱛᱚ ᱢᱟ ᱛᱚᱵᱮ ᱠᱷᱟᱱ ᱟᱸᱡᱚᱢ ᱛᱟᱵᱚᱱ ᱯᱮ᱾ ᱛᱚ ᱢᱟᱥᱮ ᱜᱚᱢᱠᱮ, ᱛᱮᱦᱮᱧ ᱱᱚᱰᱮ ᱟᱭᱢᱟ ᱡᱟᱹᱥᱛᱤ ᱡᱟᱨᱣᱟ ᱦᱩᱭ ᱠᱟᱱᱟ, ᱟᱫᱚ ᱪᱮᱫ ᱠᱷᱟᱹᱛᱤᱨ ᱡᱟᱨᱣᱟ ᱦᱩᱭ ᱠᱟᱱᱟ? ᱛᱚ ᱛᱷᱚᱲᱟ ᱢᱟᱥᱮ ᱫᱤᱥᱚᱢ ᱦᱚᱲ ᱠᱚ ᱪᱮᱫ ᱥᱟᱸᱫᱮᱥ ᱵᱚᱱ ᱮᱢᱟᱣ ᱠᱟᱱᱟ ᱥᱮ ᱪᱮᱫ ᱵᱟᱨᱮᱛᱮ ᱱᱚᱰᱮ ᱡᱟᱨᱣᱟ ᱦᱩᱭ ᱠᱟᱱᱟ, ᱢᱟᱥᱮ ᱚᱱᱟ ᱞᱟᱹᱭ ᱥᱚᱫᱚᱨ ᱠᱚ ᱛᱟᱵᱚᱱ ᱯᱮ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱛᱮᱦᱮᱧ ᱵᱤᱱᱚᱭᱨᱟᱢ ᱵᱟᱹᱵᱩᱣᱟᱜ ᱪᱮᱱᱮᱞ ᱨᱮ ᱡᱟᱦᱟᱸ ᱵᱟᱨ ᱠᱟᱛᱷᱟ ᱫᱟᱣ ᱱᱚᱣᱟ ᱤᱭᱩᱴᱩᱵᱽ ᱪᱮᱱᱮᱞ ᱨᱮ ᱨᱚᱲ ᱞᱟᱹᱜᱤᱫ ᱮᱢ ᱟᱠᱟᱱ ᱠᱷᱟᱱ ᱟᱹᱰᱤ ᱟᱹᱰᱤ ᱥᱟᱨᱦᱟᱣ᱾ ᱛᱮᱦᱮᱧ ᱱᱚᱣᱟ ᱡᱟᱦᱟᱸ ᱥᱟᱣᱟᱞ ᱞᱮ ᱦᱮᱡ ᱮᱱᱟ, ᱛᱮᱦᱮᱧ ᱜᱚᱢᱠᱮ ᱠᱩᱠᱞᱤ ᱠᱟᱱᱟ ᱠᱤ ᱪᱮᱫ ᱞᱟᱹᱜᱤᱫ ᱯᱮ ᱡᱟᱨᱣᱟ ᱟᱠᱟᱱ ᱛᱮᱦᱮᱧ ᱱᱚᱣᱟ ᱠᱟᱯᱥᱟ ᱵᱤᱨ ᱵᱩᱨᱩ ᱨᱮ? ᱱᱚᱣᱟ ᱨᱮᱭᱟᱜ ᱢᱮᱱ ᱢᱟᱠᱥᱟᱫ ᱫᱚ ᱠᱟᱱᱟ, ᱛᱮᱦᱮᱧ ᱟᱞᱮ ᱱᱚᱣᱟ ᱡᱟᱨᱣᱟᱜ ᱨᱮᱭᱟᱜ ᱱᱤᱛᱤ ᱠᱟᱱ ᱛᱟᱞᱮᱭᱟ ᱱᱚᱣᱟ ᱟᱵᱚ ᱠᱟᱯᱥᱟ ᱵᱟ ᱥᱟᱱᱛᱟᱲ ᱥᱟᱨᱱᱟ ᱫᱷᱚᱨᱚᱢ ᱜᱟᱲ, ᱱᱚᱣᱟ ᱡᱟᱦᱟᱸ ᱱᱚᱜᱼᱚᱭ ᱱᱟᱦᱟᱜ 4 ᱵᱚᱪᱷᱚᱨ ᱦᱩᱭ ᱠᱟᱱ ᱛᱟᱞᱮ ᱱᱟᱦᱟᱜ, ᱱᱮᱥ ᱞᱟᱜᱟᱭ ᱱᱟᱦᱟᱜ᱾ ᱱᱚᱣᱟ ᱢᱮᱱ ᱢᱟᱠᱥᱟᱫ ᱟᱨ ᱢᱮᱱ ᱥᱟᱸᱫᱮᱥ ᱫᱚ ᱪᱮᱫ ᱠᱟᱱᱟ ᱱᱚᱰᱮ? ᱛᱮᱦᱮᱧ ᱟᱵᱚ ᱱᱚᱣᱟ ᱥᱟᱱᱛᱟᱲ ᱮᱵᱷᱮᱱ ᱠᱚ ᱵᱟᱠᱷᱨᱟ ᱟᱭᱢᱟ ᱫᱤᱥᱚᱢ ᱨᱮ, ᱟᱭᱢᱟ ᱵᱩᱨᱩ ᱨᱮ ᱵᱚᱸᱜᱟ ᱵᱩᱨᱩ ᱪᱟᱞᱟᱜ ᱠᱟᱱ ᱛᱟᱵᱚᱱ᱾ ᱮᱱᱠᱷᱟᱱ ᱟᱭᱢᱟ ᱫᱤᱥᱚᱢ ᱨᱮᱜᱮ, ᱟᱭᱢᱟ ᱵᱚᱸᱜᱟ ᱵᱩᱨᱩ ᱴᱷᱟᱶ ᱨᱮᱜᱮ ᱨᱟᱡᱽᱱᱤᱛᱤᱠ ᱫᱟᱠᱚ᱾ ᱟᱫᱚ ᱱᱚᱰᱮ ᱫᱚ ᱩᱭᱦᱟᱹᱨ ᱮᱱᱟ, ᱱᱚᱰᱮ ᱱᱚᱣᱟ ᱥᱩᱨ ᱥᱩᱯᱩᱨ ᱢᱟᱹᱡᱷᱤ ᱵᱟᱵᱟ ᱨᱮᱱ ᱡᱟᱦᱟᱸ ᱵᱚᱭᱦᱟ ᱠᱚ, ᱡᱮ ᱥᱟᱱᱛᱟᱲ ᱥᱚᱢᱟᱡᱽ ᱨᱮᱭᱟᱜ ᱛᱮᱦᱮᱧ ᱠᱟᱛᱷᱟ ᱚᱠᱟ ᱵᱚᱸᱜᱟ ᱵᱩᱨᱩ ᱴᱷᱟᱶ ᱨᱮ ᱵᱟᱝ ᱨᱟᱠᱟᱵ ᱟᱠᱟᱱ, ᱥᱮ ᱚᱠᱟ ᱡᱟᱭᱜᱟ ᱨᱮ ᱟᱵᱚᱣᱟᱜ ᱫᱷᱚᱨᱚᱢ ᱟᱹᱨᱤᱪᱟᱹᱞᱤ ᱵᱟᱝ ᱨᱟᱠᱟᱵ ᱟᱠᱟᱱ ᱛᱟᱦᱮᱸᱫ, ᱥᱮ ᱟᱵᱚ ᱢᱟᱹᱡᱷᱤ ᱯᱟᱨᱟᱱᱤᱠ ᱵᱮᱵᱚᱥᱛᱷᱟ, ᱥᱟᱥᱚᱱ ᱵᱮᱵᱚᱥᱛᱷᱟ, ᱠᱟᱥᱴᱚᱢᱟᱨᱤ ᱞᱚ, ᱱᱚᱣᱟ ᱵᱟᱝ ᱨᱟᱠᱟᱵ ᱞᱮᱱ᱾ ᱟᱫᱚ ᱱᱚᱜᱼᱚᱭ ᱟᱞᱮ ᱞᱮ ᱱᱚᱣᱟ ᱡᱟᱦᱟᱸ ᱚᱞ ᱪᱤᱠᱤ ᱯᱟᱦᱴᱟ, ᱡᱟᱦᱟᱸ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱯᱟᱦᱴᱟ, ᱡᱟᱦᱟᱸ ᱯᱟᱹᱴᱷᱩᱣᱟᱹ ᱜᱤᱫᱽᱨᱟᱹ ᱠᱚ ᱟᱨ ᱢᱟᱪᱮᱫ ᱜᱚᱢᱠᱮ ᱠᱚ ᱞᱮ ᱩᱭᱦᱟᱹᱨ ᱵᱟᱲᱟ ᱠᱮᱫ, ᱡᱮ ᱪᱮᱫᱟᱜ ᱚᱠᱟ ᱨᱮᱵᱚᱱ ᱪᱮᱫ ᱞᱮᱠᱟ ᱵᱚᱱ ᱟᱹᱛᱩ ᱟᱹᱛᱩ ᱢᱟᱵᱚᱱ ᱯᱟᱲᱦᱟᱣᱮᱫ ᱠᱚᱣᱟ, ᱞᱮᱠᱤᱱ ᱪᱮᱫ ᱞᱮᱠᱟ ᱨᱮ ᱟᱵᱚ ᱥᱟᱱᱛᱟᱲ ᱥᱚᱢᱟᱡᱽ ᱵᱚᱱ ᱨᱟᱠᱟᱵᱟ? ᱟᱫᱚ ᱞᱮ ᱩᱭᱦᱟᱹᱨ ᱠᱮᱫᱟ ᱱᱚᱰᱮ ᱫᱚ ᱢᱟᱹᱡᱷᱤ ᱯᱟᱨᱟᱱᱤᱠ ᱵᱚᱱ ᱡᱟᱜᱟᱣ ᱞᱮᱠᱚ ᱜᱮ᱾ ᱚᱠᱟ ᱨᱮᱵᱚᱱ ᱡᱟᱜᱟᱣ ᱠᱚᱣᱟ? ᱟᱫᱚ ᱞᱮ ᱩᱭᱦᱟᱹᱨ ᱠᱮᱫᱟ ᱡᱟᱦᱟᱸ ᱱᱚᱛᱮ ᱡᱚᱴᱟᱣ ᱠᱟᱛᱮ ᱱᱚᱰᱮ ᱚᱢᱤᱛ ᱢᱟᱨᱟᱱᱰᱤ ᱟᱹᱛᱩ ᱵᱷᱟᱨᱚᱴᱟᱬ ᱠᱷᱚᱱ ᱟᱨ ᱤᱧᱟᱹᱜ ᱧᱩᱛᱩᱢ ᱨᱟᱢᱠᱩᱢᱟᱨ ᱦᱟᱸᱥᱫᱟ ᱥᱤᱸᱜᱟᱹᱲᱤ ᱠᱷᱚᱱ ᱩᱭᱦᱟᱹᱨ ᱵᱟᱲᱟ ᱠᱟᱛᱮ ᱱᱚᱛᱮ ᱵᱟᱞᱫᱮᱵ ᱵᱟᱹᱵᱩ ᱫᱷᱟᱱᱫᱲᱟ ᱠᱷᱚᱱ ᱟᱨ ᱵᱤᱱᱤᱨᱟᱢ ᱥᱚᱨᱮᱱ ᱫᱷᱟᱱᱫᱲᱟ ᱠᱷᱚᱱ ᱡᱟᱦᱟᱸ ᱩᱭᱦᱟᱹᱨ ᱦᱮᱡ ᱮᱱ ᱱᱚᱣᱟ ᱵᱤᱨ ᱵᱩᱨᱩ ᱨᱮ, ᱡᱟᱦᱟᱸ ᱟᱵᱚ ᱥᱮᱫᱟᱭ ᱡᱩᱜᱽ ᱠᱷᱚᱱ ᱱᱚᱣᱟ ᱠᱟᱯᱥᱟ ᱛᱷᱟᱱ ᱨᱮ, ᱱᱚᱣᱟ ᱵᱤᱨ ᱵᱩᱨᱩ ᱨᱮᱠᱚ ᱵᱚᱸᱜᱟ ᱵᱩᱨᱩᱜ ᱠᱟᱱ ᱛᱟᱦᱮᱱ ᱠᱚ ᱛᱟᱦᱮᱸᱫ᱾ ᱟᱨ ᱱᱚᱰᱮᱱᱟᱜ ᱵᱚᱸᱜᱟ ᱵᱩᱨᱩ ᱫᱚ ᱟᱹᱰᱤ ᱥᱟᱪᱪᱟᱭ, ᱟᱹᱰᱤ ᱥᱚᱠᱛᱤ ᱢᱮᱱᱟᱭᱟ᱾ ᱱᱩᱱᱟᱹᱜ ᱫᱟᱲᱮ ᱢᱮᱱᱟᱜᱼᱟ᱾ ᱟᱫᱚᱞᱮ ᱩᱭᱦᱟᱹᱨ ᱠᱮᱫᱟ, ᱱᱩᱭ ᱵᱚᱸᱜᱟ ᱢᱟ ᱡᱟᱦᱟᱸ ᱠᱷᱟᱵᱟᱨ ᱧᱟᱢᱮ, ᱱᱩᱭ ᱢᱟᱠᱚ ᱜᱷᱟᱱᱴᱤ ᱟᱫᱮ ᱛᱟᱞᱮ ᱛᱟᱦᱮᱸᱫ ᱱᱚᱣᱟ ᱵᱩᱨᱩ ᱨᱮ᱾ ᱡᱟᱦᱟᱸ ᱪᱷᱟᱹᱛᱤᱠ ᱡᱟᱹᱛᱤ ᱠᱚ ᱮᱥᱮᱫ ᱞᱮᱫᱮᱭᱟ, ᱜᱷᱟᱱᱴᱤ ᱠᱚ ᱟᱸᱠᱟᱣᱮ ᱛᱟᱦᱮᱸᱫ᱾ ᱟᱞᱮ ᱩᱭᱦᱟᱹᱨ ᱠᱮᱫᱟ, ᱵᱟᱝ, ᱟᱵᱚ ᱢᱟ ᱜᱚᱴᱟ ᱫᱤᱥᱚᱢ ᱨᱮᱜᱮ ᱟᱵᱚ ᱢᱟ ᱪᱷᱟᱹᱛᱤᱠ ᱠᱚᱠᱚ ᱮᱥᱮᱫ ᱤᱫᱤᱭᱮᱫ ᱵᱚᱱᱟ, ᱟᱵᱚ ᱪᱮᱫ ᱵᱚᱱ ᱪᱤᱠᱟᱹᱭᱟ? ᱵᱟᱝ, ᱵᱟᱝ, ᱫᱮ ᱱᱚᱰᱮ ᱫᱚ ᱟᱵᱚ ᱫᱚ ᱫᱮᱵᱚᱱ ᱱᱚᱣᱟ ᱠᱩᱨᱩᱢᱩᱴᱩᱭᱟ᱾ ᱚᱱᱮ ᱡᱟᱦᱟᱸ ᱜᱮ ᱚᱱᱟ ᱜᱷᱟᱱᱴᱤ ᱢᱤᱫ ᱟᱲᱮ ᱠᱟᱛᱮ, ᱟᱨ ᱱᱤᱛᱚᱜ ᱟᱵᱚ ᱱᱚᱜᱼᱚᱭ ᱵᱚᱸᱜᱟ ᱵᱩᱨᱩ ᱞᱮ ᱮᱦᱚᱵ ᱠᱟᱫᱟ᱾ ᱟᱨ ᱱᱚᱰᱮ ᱫᱚ ᱢᱮᱱ ᱢᱚᱴᱚ ᱫᱚ ᱠᱟᱱᱟ ᱟᱨ ᱢᱮᱱ ᱢᱟᱠᱥᱟᱫ ᱪᱮᱫ ᱠᱟᱱᱟ, ᱱᱚᱰᱮ ᱱᱚᱣᱟ ᱡᱟᱭᱜᱟ ᱨᱮᱫᱚ ᱮᱠᱮᱱ ᱢᱟᱹᱡᱷᱤ ᱯᱟᱨᱟᱱᱤᱠ ᱜᱮ ᱫᱤᱥᱚᱢ ᱠᱷᱚᱱ ᱞᱮ ᱱᱮᱣᱛᱟ ᱟᱹᱜᱩᱭᱮᱫ ᱠᱚᱣᱟ ᱱᱚᱣᱟ ᱠᱟᱯᱥᱟ ᱵᱟᱵᱟ ᱫᱷᱚᱨᱚᱢ ᱜᱟᱲ ᱨᱮ᱾ ᱟᱨ ᱱᱚᱣᱟ ᱠᱟᱯᱥᱟ ᱵᱩᱨᱩ ᱨᱮᱱ ᱫᱤᱦᱨᱤ ᱵᱟᱵᱟ ᱫᱚ 12ᱴᱤ ᱢᱮᱱᱟᱜ ᱠᱚᱣᱟ᱾ ᱱᱩᱠᱩ ᱠᱚᱦᱚᱸ ᱠᱚ ᱜᱚᱲᱚᱭᱮᱱᱟ ᱠᱚ᱾ ᱟᱨ ᱱᱚᱜᱼᱚᱭ ᱱᱟᱝ ᱟᱹᱰᱤ ᱢᱚᱡᱽ ᱞᱮ ᱨᱟᱹᱥᱠᱟᱹ ᱥᱟᱞᱟᱜ ᱞᱮ ᱱᱚᱜᱼᱚᱭ ᱞᱮ ᱵᱚᱸᱜᱟ ᱵᱩᱨᱩ ᱠᱟᱛᱮ᱾ ᱟᱨ ᱱᱚᱰᱮ ᱫᱚ ᱠᱷᱟᱹᱞᱤ ᱫᱷᱚᱨᱚᱢ ᱛᱩᱛᱷᱤ ᱦᱩᱭᱩᱜ ᱠᱟᱱᱟ, ᱟᱵᱚᱣᱟᱜ ᱟᱹᱨᱤᱪᱟᱹᱞᱤ, ᱟᱵᱚ 12 ᱢᱟᱹᱦᱱᱟᱹ ᱨᱮ 12 ᱨᱚᱠᱚᱢ ᱵᱚᱱ ᱵᱚᱸᱜᱟᱜ ᱠᱟᱱᱟ᱾ ᱵᱟᱦᱟ ᱨᱮ, ᱥᱚᱦᱨᱟᱭ ᱨᱮ, ᱭᱟ ᱛᱚ ᱥᱮᱸᱫᱽᱨᱟ ᱵᱚᱸᱜᱟ ᱠᱚ, ᱟᱥᱟᱲ ᱵᱚᱸᱜᱟ ᱠᱚ, ᱢᱟᱜᱽ ᱵᱚᱸᱜᱟ ᱠᱚ, ᱱᱚᱝᱠᱟ ᱠᱟᱛᱮ ᱱᱚᱰᱮ ᱠᱚ ᱟᱹᱨᱤᱪᱟᱹᱞᱤ ᱦᱩᱭᱩᱜ ᱠᱟᱱᱟ᱾ ᱱᱚᱣᱟ ᱵᱟᱠᱷᱨᱟ ᱢᱮᱱ ᱛᱮᱜᱮ ᱟᱞᱮ ᱱᱚᱜᱼᱚᱭ ᱫᱤᱥᱚᱢ ᱨᱮ ᱱᱚᱰᱮ ᱠᱷᱚᱱ ᱜᱮ ᱢᱤᱫᱴᱟᱝ ᱥᱟᱸᱫᱮᱥ ᱞᱮ ᱮᱢᱟ ᱠᱚ ᱠᱟᱱᱟ, ᱢᱟ ᱫᱮ ᱫᱮᱞᱟ ᱦᱤᱡᱩᱜ ᱛᱟᱵᱚᱱ ᱯᱮ᱾ ᱟᱨ ᱱᱚᱰᱮ ᱫᱚ ᱫᱷᱚᱨᱚᱢ ᱱᱤᱛᱤ ᱜᱮᱵᱚᱱ ᱜᱟᱯᱟᱞ ᱢᱟᱨᱟᱜ ᱢᱟ᱾ ᱡᱟᱦᱟᱸ ᱟᱵᱚ ᱨᱮᱱ ᱟᱵᱚ ᱡᱟᱦᱟᱸ ᱟᱵᱚ ᱯᱨᱚᱥᱟᱥᱚᱱᱤᱠ ᱵᱤᱵᱷᱟᱜᱽ ᱠᱷᱚᱱ ᱦᱮᱱᱟᱜ ᱵᱚᱱᱟ, ᱢᱩᱠᱷᱤᱭᱟᱹ, ᱯᱨᱚᱢᱩᱠᱷ, ᱵᱤᱫᱷᱟᱭᱚᱠ, MLA, ᱢᱚᱱᱛᱨᱤ ᱠᱚ, ᱥᱟᱱᱟᱢ ᱠᱚᱜᱮ ᱱᱮᱣᱛᱟ ᱱᱚᱰᱮ ᱢᱮᱱᱟᱜᱼᱟ᱾ ᱢᱮᱱᱠᱷᱟᱱ ᱱᱚᱰᱮ ᱫᱚ ᱱᱚᱝᱠᱟᱱ ᱫᱟᱣ ᱞᱮ ᱮᱢ ᱟᱠᱟᱫ ᱠᱚᱣᱟ, ᱱᱚᱰᱮ ᱫᱚ ᱡᱟᱦᱟᱸ ᱟᱵᱚ ᱫᱷᱚᱨᱚᱢ ᱜᱩᱨᱩ ᱠᱚ ᱜᱟᱹᱠᱷᱩᱲᱤᱭᱟᱹ ᱠᱚ ᱦᱮᱱᱟᱜ ᱠᱚᱣᱟ, ᱟᱵᱚᱣᱟᱜ ᱡᱟᱦᱟᱸ ᱠᱟᱹᱱᱩᱱ ᱠᱚ ᱵᱟᱰᱟᱭ ᱛᱟᱵᱚᱱ, ᱯᱮᱥᱟ ᱮᱠᱴ, CNT act, ᱟᱵᱚᱣᱟᱜ ᱱᱚᱣᱟ ᱵᱟᱠᱷᱨᱟ ᱛᱮ ᱫᱷᱚᱨᱚᱢ ᱜᱩᱨᱩ ᱡᱟᱦᱟᱸ ᱯᱤᱞᱪᱩ ᱜᱟᱬᱟ ᱨᱮᱱ ᱟᱵᱚ ᱦᱮᱱᱟᱜ ᱵᱚᱱᱟ, ᱚᱛ ᱤᱯᱤᱞ ᱢᱟᱹᱱᱢᱤ ᱥᱤᱨᱡᱚᱱ ᱠᱷᱚᱱ ᱚᱠᱟ ᱞᱮᱠᱟ ᱵᱚᱱ ᱵᱚᱸᱜᱟ ᱵᱩᱨᱩ ᱦᱮᱡ ᱟᱠᱟᱱᱟ, ᱵᱟᱯᱞᱟ ᱨᱮ, ᱥᱚᱦᱨᱟᱭ ᱨᱮ ᱚᱠᱟ ᱞᱮᱠᱟ ᱵᱚᱸᱜᱟ ᱠᱚ ᱵᱟᱠᱷᱮᱬᱟ, ᱚᱱᱟᱛᱮ ᱱᱚᱰᱮ ᱫᱚ ᱱᱚᱣᱟ ᱡᱟᱭᱜᱟ ᱫᱚ ᱞᱮ ᱪᱩᱱᱟᱹᱣ ᱠᱮᱫᱟ ᱥᱚᱨ ᱥᱚᱢᱤᱛᱤ ᱛᱮ, ᱵᱚᱞᱮ ᱱᱚᱣᱟ ᱡᱟᱭᱜᱟ ᱨᱮᱫᱚ ᱢᱟᱹᱡᱷᱤ ᱵᱟᱠᱚ ᱪᱮᱴᱷᱟᱣ ᱟᱠᱟᱱ ᱛᱟᱵᱚᱱᱟ᱾ ᱫᱮᱱ ᱢᱟᱹᱡᱷᱤ ᱵᱚᱱ ᱡᱟᱜᱟᱣ ᱠᱚᱣᱟ᱾ ᱢᱟᱹᱡᱷᱤ ᱯᱷᱟᱱᱰ ᱟᱭᱢᱟ ᱢᱮᱱᱟᱜᱼᱟ, ᱞᱮᱠᱤᱱ ᱛᱮᱦᱮᱧ ᱫᱷᱟᱹᱵᱤᱡ ᱟᱵᱚᱣᱟᱜ ᱜᱨᱟᱢ ᱯᱨᱚᱫᱷᱟᱱ ᱦᱤᱥᱟᱹᱵ ᱛᱮ, ᱜᱨᱟᱢ ᱥᱚᱵᱷᱟ ᱦᱤᱥᱟᱹᱵ ᱛᱮ ᱛᱮᱦᱮᱧ ᱫᱷᱟᱹᱵᱤᱡ ᱟᱵᱚ ᱫᱚ ᱟᱜ ᱜᱮᱠᱚ ᱫᱚᱦᱚ ᱟᱠᱟᱫ ᱵᱚᱱ ᱛᱮ ᱛᱤᱦᱤᱧ ᱱᱚᱰᱮ ᱟᱵᱚ ᱡᱟᱦᱟᱸ ᱡᱩᱣᱟᱹᱱ ᱠᱚᱲᱟ ᱡᱟᱦᱟᱸ ᱛᱤᱱ ᱠᱚ ᱦᱮᱡ ᱟᱠᱟᱱ ᱛᱟᱵᱚᱱᱟ ᱠᱚ, ᱜᱚᱲᱚ ᱟᱠᱟᱱ, ᱚᱱᱠᱟ ᱢᱟᱹᱡᱷᱤ ᱯᱟᱨᱟᱱᱤᱠ ᱞᱮ ᱪᱮᱴᱷᱟᱭᱮᱫ ᱠᱚᱣᱟ, ᱟᱞᱮ ᱟᱠᱚᱣᱟᱜ ᱠᱟᱹᱱᱩᱱ ᱞᱮ ᱞᱟᱹᱭ ᱟᱠᱚ ᱠᱟᱱᱟ, ᱜᱨᱟᱢ ᱯᱨᱚᱫᱷᱟᱱ ᱜᱮ ᱜᱨᱟᱢ ᱥᱚᱵᱷᱟ ᱨᱮᱱ ᱥᱟᱵᱥᱮ ᱦᱮᱰ ᱵᱚᱥ ᱫᱚᱭ ᱦᱩᱭᱩᱜ ᱠᱟᱱᱟ, ᱩᱱᱤ ᱵᱤᱱᱟᱹ ᱚᱱᱩᱢᱚᱛᱤ ᱛᱮ ᱚᱠᱚᱭ ᱦᱚᱸ ᱵᱟᱭ ᱵᱚᱞᱚ ᱫᱟᱲᱮᱭᱟᱜᱼᱟ᱾ ᱟᱫᱚ ᱱᱚᱜᱼᱚ ᱱᱚᱝᱠᱟ ᱢᱮᱱ ᱠᱟᱛᱮ ᱜᱮ ᱱᱩᱠᱩ ᱞᱮ ᱯᱨᱚᱥᱤᱠᱠᱷᱚᱱᱮᱫ ᱠᱚᱣᱟ ᱞᱮ, ᱯᱟᱲᱦᱟᱣᱮᱫ ᱠᱚᱣᱟ ᱞᱮ ᱢᱟᱹᱡᱷᱤ ᱯᱟᱨᱟᱱᱤᱠ, ᱟᱨ ᱟᱱᱮ ᱣᱟᱞᱟ ᱫᱤᱱ ᱨᱮ ᱱᱩᱠᱩ ᱦᱚᱸ ᱢᱤᱢᱤᱫ ᱜᱚᱴᱟᱝ ᱰᱟᱭᱨᱤ ᱞᱮ ᱮᱢᱟ ᱠᱚ ᱠᱟᱱᱟ ᱱᱟᱦᱟᱜ᱾ ᱟᱢᱟᱜ ᱛᱤᱱᱟᱹᱜ ᱟᱹᱛᱩ ᱢᱮᱱᱟᱜ ᱛᱟᱢᱟ, ᱛᱤᱱᱟᱹᱜ ᱡᱚᱱᱥᱚᱝᱠᱷᱭᱟ ᱦᱮᱱᱟᱜ ᱛᱟᱢᱟ, ᱟᱨ ᱪᱮᱫ ᱞᱮᱠᱟᱢ ᱜᱟᱞᱢᱟᱨᱟᱜ ᱠᱟᱱᱟ ᱟᱵᱚᱣᱟᱜ ᱥᱟᱱᱛᱟᱲ ᱨᱮᱭᱟᱜ ᱟᱵᱚᱣᱟᱜ ᱡᱟᱦᱟᱸ ᱚᱱᱟ ᱠᱟᱥᱴᱚᱢᱟᱨᱤ ᱞᱚ ᱠᱮ ᱦᱤᱥᱟᱹᱵ ᱛᱮ᱾ ᱱᱚᱜᱼᱚᱭ ᱱᱚᱣᱟ ᱱᱤᱛᱚᱜ ᱡᱟᱦᱟᱸᱴᱟᱜ ᱵᱟᱲᱮ ᱫᱟᱨᱮ ᱵᱚᱱ ᱧᱮᱞ ᱮᱫᱟ, ᱱᱚᱣᱟ ᱠᱟᱱ ᱛᱟᱵᱚᱱ ᱜᱮᱭᱟ ᱟᱵᱚᱣᱟᱜ ᱵᱚᱸᱜᱟ ᱵᱩᱨᱩ ᱡᱟᱭᱜᱟ ᱫᱚ, ᱴᱷᱤᱠ ᱜᱮᱭᱟ᱾ ᱱᱚᱰᱮ ᱜᱮ ᱵᱚᱸᱜᱟ ᱵᱩᱨᱩ ᱦᱩᱭᱩᱜ ᱠᱟᱱᱟ᱾ ᱟᱨ ᱱᱩᱭ ᱠᱟᱱ ᱛᱟᱵᱚᱱ ᱜᱮᱭᱟ ᱟᱵᱚᱨᱮᱱ ᱠᱟᱯᱥᱟ ᱵᱟᱵᱟ᱾ ᱛᱚ ᱜᱚᱢᱠᱮ, ᱱᱚᱰᱮ ᱢᱟ ᱡᱟᱨᱣᱟ ᱢᱟ ᱦᱩᱭ ᱟᱠᱟᱱ ᱜᱮᱭᱟ, ᱦᱮᱸ ᱥᱮ? ᱟᱫᱚ ᱠᱟᱛᱷᱟ ᱦᱩᱭᱩᱜ ᱠᱟᱱᱟ ᱠᱤ, ᱟᱸᱡᱚᱢᱚᱜ ᱠᱟᱱᱟ ᱠᱤ ᱢᱮᱞᱟ ᱠᱚᱦᱚᱸ ᱦᱩᱭᱩᱜ ᱠᱟᱱ ᱛᱟᱵᱚᱱᱟ, ᱢᱟᱱᱮ ᱵᱚᱸᱜᱟ ᱵᱩᱨᱩ ᱵᱟᱠᱷᱨᱟ᱾ ᱛᱚ ᱚᱱᱟ ᱫᱚ ᱪᱮᱫ ᱪᱮᱫ ᱫᱤᱱ ᱠᱚ ᱛᱟᱹᱭ ᱦᱩᱭ ᱠᱟᱱᱟ? ᱟᱵᱚ ᱱᱚᱜᱼᱚᱭ ᱱᱟᱦᱟᱜ ᱛᱮᱦᱮᱧᱟᱜ ᱱᱚᱰᱮ ᱜᱚᱴᱟᱣ ᱠᱟᱜ ᱞᱮ ᱱᱚᱣᱟ 23, 24 ᱛᱟᱹᱨᱤᱠᱷ ᱫᱚ ᱟᱵᱚ ᱫᱚ ᱱᱟᱦᱟᱜ ᱵᱚᱸᱜᱟ ᱵᱩᱨᱩ ᱥᱩᱢᱩᱝ ᱠᱟᱱᱟ᱾ ᱟᱵᱚᱨᱮᱱ ᱱᱚᱰᱮ ᱡᱮᱛᱮ ᱢᱟᱹᱡᱷᱤ ᱯᱟᱨᱟᱱᱤᱠ ᱠᱚ ᱦᱤᱡᱩᱜ ᱟᱠᱚ, ᱟᱨ ᱱᱚᱰᱮ ᱟᱵᱚ ᱵᱚᱸᱜᱟ ᱵᱩᱨᱩ ᱵᱤᱫᱷᱤ ᱵᱤᱫᱷᱟᱱ ᱦᱤᱥᱟᱹᱵ ᱛᱮ ᱡᱚᱛᱚ ᱢᱟᱹᱡᱷᱤ ᱠᱚ ᱛᱟᱦᱮᱱᱟ ᱟᱨ ᱚᱸᱰᱮ ᱵᱚᱱ ᱵᱚᱸᱜᱟᱜᱼᱟ᱾ ᱟᱨ 23, 24 ᱢᱟ ᱦᱮᱸ ᱜᱮ, ᱟᱫᱚ ᱚᱠᱟᱴᱟᱜ ᱢᱟᱹᱦᱤᱛ ᱠᱚᱨᱮ? ᱢᱟᱜᱽ ᱠᱩᱱᱟᱹᱢᱤ᱾ ᱦᱮᱸ, ᱦᱮᱸ᱾ ᱦᱮᱸ ᱥᱮ, ᱢᱟᱜᱽ ᱠᱩᱱᱟᱹᱢᱤ ᱡᱟᱦᱟᱸ ᱱᱟᱦᱟᱜ 23, 24 ᱥᱟᱵ ᱟᱠᱟᱫ ᱫᱚ ᱱᱟᱦᱟᱜ, ᱵᱟᱥ ᱱᱚᱣᱟ ᱨᱮᱜᱮ ᱱᱟᱦᱟᱜ ᱵᱚᱸᱜᱟ ᱵᱩᱨᱩ ᱞᱮ ᱮᱦᱚᱵ ᱟᱠᱟᱫᱼᱟ ᱱᱟᱦᱟᱜ᱾ ᱟᱪᱪᱷᱟ, ᱛᱚ ᱱᱮᱣᱛᱟ ᱫᱚ ᱚᱠᱚᱭ ᱠᱚ, ᱱᱚᱣᱟ ᱵᱚᱸᱜᱟ ᱵᱩᱨᱩ ᱫᱚ ᱱᱮᱣᱛᱟ ᱫᱚ ᱚᱠᱚᱭ ᱠᱚ ᱦᱮᱱᱟᱜ ᱠᱚ ᱛᱟᱵᱚᱱᱟ? ᱱᱮᱣᱛᱟ ᱫᱚ ᱱᱟᱦᱟᱜ ᱯᱩᱨᱟᱹ ᱫᱤᱥᱚᱢ ᱨᱮᱱ ᱢᱟᱹᱡᱷᱤ ᱯᱟᱨᱟᱱᱤᱠ ᱞᱮ ᱱᱮᱣᱛᱟ ᱟᱠᱟᱫ ᱠᱚᱣᱟ, ᱟᱨ ᱡᱟᱦᱟᱸ ᱟᱵᱚ ᱜᱟᱹᱠᱷᱩᱲ ᱜᱚᱢᱠᱮ ᱠᱚᱫᱚ ᱱᱟᱦᱟᱜ ᱱᱩᱠᱩ ᱛᱟᱞᱥᱟ ᱢᱟᱹᱡᱷᱤ ᱵᱟᱵᱟ ᱛᱟᱠᱚ ᱢᱮᱱᱟᱜ ᱠᱚ ᱛᱟᱵᱚᱱ ᱡᱟᱢᱥᱮᱫᱽᱯᱩᱨ ᱠᱷᱚᱱ ᱱᱟᱦᱟᱜ, ᱱᱩᱠᱩ ᱜᱮ ᱱᱟᱦᱟᱜ ᱢᱟᱨᱟᱝ ᱜᱚᱢᱠᱮ ᱞᱮᱠᱟᱛᱮ ᱱᱟᱦᱟᱜ ᱞᱮ ᱱᱮᱣᱛᱟ ᱟᱠᱟᱫ ᱠᱚᱫᱚ᱾ ᱟᱪᱪᱷᱟ, ᱟᱨ ᱛᱚ ᱫᱤᱥᱚᱢ ᱯᱮᱲᱟ ᱞᱟᱹᱜᱤᱫ ᱪᱮᱫ ᱥᱟᱸᱫᱮᱥ ᱛᱮᱦᱮᱧ ᱵᱮᱱ ᱮᱢᱚᱜᱼᱟ? ᱪᱮᱫ ᱞᱮᱠᱟ ᱠᱚ ᱥᱟᱯᱲᱟᱣ ᱠᱟᱛᱮ ᱠᱚ ᱦᱤᱡᱩᱜᱼᱟ? ᱫᱤᱥᱚᱢ ᱯᱮᱲᱟ ᱞᱟᱹᱜᱤᱫ ᱫᱚ ᱥᱟᱸᱫᱮᱥ ᱫᱚ ᱱᱚᱝᱠᱟ ᱠᱟᱱᱟ, ᱵᱟᱠᱚ ᱢᱮᱱᱟ ᱢᱤᱫ ᱪᱤᱠᱤ ᱢᱤᱫ ᱯᱟᱹᱨᱥᱤ ᱦᱚᱨᱮ ᱩᱫᱩᱜ ᱚᱞ ᱪᱤᱠᱤ᱾ ᱟᱫᱚ ᱛᱤᱦᱤᱧ ᱱᱚᱣᱟ ᱵᱚᱸᱜᱟ ᱵᱩᱨᱩ ᱴᱷᱟᱶ ᱨᱮᱫᱚ ᱱᱟᱦᱟᱜ ᱟᱵᱚ ᱫᱷᱩᱛᱤ ᱯᱟᱹᱧᱪᱤ ᱥᱟᱹᱲᱤ ᱵᱟᱸᱫᱮ ᱠᱟᱛᱮ ᱦᱤᱡᱩᱜ ᱛᱟᱵᱚᱱ ᱯᱮ, ᱱᱤᱭᱟᱹᱜᱮ, ᱢᱟᱱᱮ ᱟᱨ ᱱᱟᱯᱟᱭ ᱱᱤᱨᱟᱹᱭ ᱢᱚᱱᱮ ᱠᱟᱛᱮ ᱦᱤᱡᱩᱜ ᱛᱟᱵᱚᱱ ᱯᱮ᱾ ᱱᱤᱭᱟᱹᱜᱮ ᱟᱹᱞᱤᱧ ᱥᱟᱸᱫᱮᱥ ᱱᱚᱰᱮ ᱠᱷᱚᱱ ᱞᱤᱧ ᱮᱢᱟ ᱠᱚ ᱠᱟᱱᱟ ᱱᱟᱦᱟᱜ, ᱪᱮᱫᱟᱜ ᱥᱮ ᱟᱵᱚᱣᱟᱜ ᱥᱟᱱᱛᱟᱲᱟᱜ ᱢᱤᱫᱴᱮᱱ ᱡᱩᱢᱤᱫ ᱟᱠᱷᱲᱟ ᱠᱟᱱ ᱛᱟᱵᱚᱱᱟ ᱱᱚᱰᱮ ᱫᱚ᱾ ᱟᱪᱪᱷᱟ, ᱟᱨ ᱱᱤᱭᱟᱹ ᱠᱟᱛᱷᱟ ᱦᱚᱸ ᱞᱟᱹᱭ ᱠᱟᱜ ᱵᱮᱱ, ᱱᱚᱰᱮ ᱫᱚ ᱞᱚ ᱵᱤᱨ ᱵᱟᱹᱭᱥᱤ ᱢᱮᱱᱛᱮ ᱦᱚᱸ ᱟᱸᱡᱚᱢ ᱦᱮᱡ ᱟᱠᱟᱱᱟ᱾ ᱟᱫᱚ ᱪᱮᱫ ᱞᱮᱠᱟ ᱚᱱᱟ ᱨᱮᱭᱟᱜ ᱥᱩᱵᱤᱫᱷᱟ ᱠᱚ ᱢᱮᱱᱟᱜᱼᱟ ᱥᱮ ᱪᱮᱫ ᱞᱮᱠᱟ? ᱦᱳᱭ, ᱞᱚ ᱵᱤᱨ ᱵᱟᱹᱭᱥᱤ ᱫᱚ ᱥᱮᱫᱟᱭ ᱠᱷᱚᱱ ᱜᱮ ᱪᱟᱞᱟᱣ ᱦᱮᱡ ᱠᱟᱱᱟ᱾ ᱱᱚᱣᱟ ᱠᱟᱯᱥᱟ ᱵᱩᱨᱩ ᱡᱟᱦᱟᱸ ᱫᱷᱤᱨᱤ ᱵᱟᱵᱟᱭ ᱢᱮᱱᱟᱭ ᱛᱟᱵᱚᱱ ᱦᱟᱸᱜ, ᱟᱨ ᱱᱩᱭ ᱨᱮᱱ 12ᱴᱟ ᱢᱟᱹᱡᱷᱤ ᱦᱟᱲᱟᱢ ᱢᱮᱱᱟᱜ ᱛᱟᱭᱟ, 12ᱴᱟ ᱯᱟᱹᱴᱭᱟᱹᱞ ᱢᱮᱱᱟᱜ ᱠᱚ ᱛᱟᱭᱟ ᱱᱟᱦᱟᱜ᱾ ᱟᱨ ᱱᱚᱣᱟ ᱫᱚ ᱱᱟᱦᱟᱜ ᱱᱚᱜᱼᱚᱭ ᱱᱟᱦᱟᱜ 3-4 ᱵᱚᱪᱷᱚᱨ ᱠᱷᱚᱱ ᱜᱮ ᱱᱟᱦᱟᱜ ᱡᱟᱦᱟᱸ ᱞᱤᱧ ᱮᱦᱚᱵ ᱨᱟᱠᱟᱵ ᱟᱠᱟᱫᱟ ᱱᱟᱦᱟᱜ, ᱯᱟᱹᱦᱤᱞ ᱫᱚ ᱠᱷᱚᱱ ᱠᱚ ᱟᱫ ᱧᱚᱜ ᱞᱮᱜᱼᱟ ᱱᱟᱦᱟᱜ᱾ ᱟᱫᱚ ᱱᱚᱰᱮ ᱟᱫ ᱠᱟᱱ ᱠᱷᱟᱡ ᱫᱚ ᱱᱟᱦᱟᱜ ᱞᱮ, ᱡᱟᱦᱟᱸ ᱞᱮ ᱨᱟᱠᱟᱵ ᱠᱮᱫᱟ ᱥᱮ ᱱᱟᱦᱟᱜ, ᱟᱫᱚ ᱟᱭᱢᱟ ᱜᱟᱱ ᱱᱚᱰᱮ ᱠᱮᱥᱮᱥ ᱦᱤᱡᱩᱜ ᱠᱟᱱᱟ ᱱᱟᱦᱟᱜ᱾ ᱟᱪᱪᱷᱟ᱾ ᱟᱭᱢᱟ ᱜᱟᱱ ᱠᱮᱥᱮᱥ ᱦᱤᱡᱩᱜ ᱠᱟᱱᱟ ᱱᱟᱦᱟᱜ᱾ ᱟᱨ ᱱᱚᱰᱮ ᱫᱚ ᱱᱟᱦᱟᱜ ᱯᱩᱨᱟᱹ ᱫᱤᱥᱚᱢ ᱯᱮᱲᱟ ᱞᱟᱹᱭ ᱠᱟᱛᱮ ᱜᱮ ᱱᱟᱦᱟᱜ ᱛᱮᱦᱮᱧ ᱱᱟᱦᱟᱜ ᱞᱮ ᱥᱟᱞᱟ ᱜᱚᱴᱟ ᱠᱟᱛᱮ ᱱᱟᱦᱟᱜ ᱞᱮ ᱫᱟᱜ ᱞᱮᱠᱟ ᱯᱷᱟᱹᱨᱭᱟᱹ ᱠᱟᱛᱮ ᱞᱮ ᱵᱷᱮᱡᱟ ᱠᱟᱠᱚ ᱠᱟᱱᱟ᱾ ᱱᱚᱰᱮ ᱱᱤᱛᱚᱜ ᱡᱟᱦᱟᱸ ᱵᱚᱱ ᱧᱮᱞ ᱮᱫᱟ, ᱱᱚᱣᱟ ᱠᱟᱱ ᱜᱮᱭᱟ ᱟᱵᱚᱣᱟᱜ ᱵᱚᱸᱜᱟ ᱵᱩᱨᱩ ᱛᱷᱟᱱ ᱫᱚ᱾ ᱱᱚᱰᱮ ᱢᱤᱫᱴᱮᱱ ᱢᱟᱨᱟᱝ ᱜᱚᱴᱟᱝ ᱢᱤᱫᱴᱮᱱ ᱵᱟᱲᱮ ᱫᱟᱨᱮ ᱢᱮᱱᱟᱜᱼᱟ, ᱱᱚᱰᱮ ᱜᱮ ᱟᱵᱚᱣᱟᱜ ᱵᱚᱸᱜᱟ ᱵᱩᱨᱩ ᱫᱚ ᱦᱩᱭᱩᱜ ᱠᱟᱱᱟ᱾ ᱟᱨ ᱱᱩᱭ ᱠᱟᱱ ᱜᱮᱭᱟ ᱟᱵᱚᱨᱮᱱ ᱠᱟᱯᱥᱟ ᱵᱟᱵᱟ ᱫᱚ᱾ ᱮᱱᱟᱱ ᱦᱟᱯᱲᱟᱢ ᱠᱚᱦᱚᱸ ᱠᱚ ᱞᱟᱹᱭ ᱟᱹᱜᱩ ᱟᱠᱟᱫᱟ, ᱱᱚᱰᱮᱱᱟᱜ ᱥᱟᱹᱠᱷᱭᱟᱹ ᱫᱚ ᱟᱹᱰᱤ ᱠᱮᱴᱮᱡ ᱜᱮᱭᱟ᱾ ᱟᱨ ᱱᱤᱛ ᱦᱚᱸ ᱡᱟᱦᱟᱸ ᱞᱮᱠᱟ ᱱᱚᱰᱮ ᱱᱚᱣᱟ ᱵᱚᱸᱜᱟ ᱛᱷᱟᱱ ᱨᱮ ᱡᱟᱦᱟᱸ ᱞᱮᱠᱟᱢ ᱵᱚᱸᱜᱟ ᱵᱩᱨᱩ ᱞᱮᱱᱠᱷᱟᱱ ᱫᱚ, ᱱᱚᱣᱟ ᱵᱚᱸᱜᱟ ᱛᱷᱟᱱ ᱨᱮ ᱡᱮ ᱠᱟᱛᱷᱟᱢ ᱵᱟᱠᱷᱮᱲᱟ, ᱚᱱᱟ ᱠᱟᱛᱷᱟ ᱫᱚ ᱯᱩᱨᱟᱹᱜ ᱠᱟᱱᱟ᱾ ᱟᱫᱚ ᱱᱚᱣᱟ ᱛᱷᱟᱱ ᱡᱟᱭᱜᱟ ᱨᱮᱜᱮ ᱪᱷᱟᱹᱛᱤᱠ ᱠᱚᱫᱚ ᱜᱷᱟᱱᱴᱤ ᱠᱚ ᱟᱠᱟ ᱞᱮᱫᱟ᱾ ᱟᱨ ᱜᱷᱟᱱᱴᱤ ᱟᱠᱟᱭᱮᱱ ᱠᱷᱟᱱ ᱛᱟᱭᱚᱢ ᱛᱮ ᱢᱤᱫᱴᱮᱱ ᱯᱚᱱᱰᱤᱛ ᱞᱮᱠᱟ ᱱᱚᱰᱮ ᱫᱩᱲᱩᱵ ᱮ ᱥᱩᱨᱩ ᱠᱮᱫᱟ᱾ ᱟᱫᱚ ᱩᱱᱤ ᱦᱚᱸ ᱵᱟᱫᱽ ᱨᱮ ᱜᱷᱟᱱᱴᱤ ᱚᱪᱚᱜ ᱠᱟᱛᱮ ᱩᱱᱤ ᱦᱚᱸ ᱚᱪᱚᱜ ᱠᱮᱫᱮᱭᱟ᱾ ᱟᱨ ᱱᱤᱛᱚᱜ ᱱᱚᱜᱼᱚᱭ ᱟᱭᱢᱟ ᱢᱚᱡᱽ ᱱᱤᱛᱚᱜ ᱵᱚᱸᱜᱟ ᱵᱩᱨᱩ ᱱᱚᱰᱮ ᱦᱩᱭᱩᱜ ᱠᱟᱱᱟ᱾ ᱟᱨ ᱱᱚᱰᱮ ᱦᱮᱡ ᱥᱮᱴᱮᱨ ᱠᱟᱱ ᱛᱟᱵᱚᱱᱟ ᱟᱹᱫᱤᱵᱟᱹᱥᱤ ᱪᱷᱟᱛᱨᱚ ᱥᱚᱝᱜᱷ ᱨᱮᱱ ᱡᱮᱞᱟ ᱚᱫᱷᱭᱚᱠᱥ ᱦᱮᱡ ᱠᱟᱱ ᱛᱟᱵᱚᱱᱟ, ᱩᱱᱤ ᱴᱷᱮᱱ ᱠᱷᱚᱱ ᱦᱚᱸ ᱵᱟᱨ ᱠᱟᱛᱷᱟ ᱵᱚᱱ ᱟᱸᱡᱚᱢᱟ᱾ ᱡᱚᱛᱚ ᱧᱮᱧᱮᱞᱤᱭᱟᱹ ᱠᱚ ᱡᱚᱦᱟᱨ ᱟᱨ ᱟᱹᱰᱤ ᱟᱹᱰᱤ ᱥᱟᱨᱦᱟᱣ᱾ ᱛᱮᱦᱮᱧ ᱱᱚᱰᱮ ᱠᱟᱯᱥᱟ ᱵᱩᱨᱩ ᱯᱩᱱᱟᱹᱭ ᱛᱷᱟᱱ ᱨᱮ ᱞᱮ ᱥᱮᱴᱮᱨ ᱟᱠᱟᱱᱟ᱾ ᱱᱚᱣᱟ ᱟᱰᱮᱯᱟᱥᱮ ᱨᱮᱱ ᱡᱮᱛᱮ ᱢᱟᱹᱡᱷᱤ ᱦᱟᱲᱟᱢ ᱠᱚ ᱟᱨ ᱡᱮᱛᱮ ᱥᱟᱶᱛᱟ ᱥᱩᱥᱟᱹᱨᱤᱭᱟᱹ ᱠᱚ ᱛᱮᱦᱮᱧᱟᱜ ᱫᱩᱲᱩᱵ ᱨᱮᱭᱟᱜ ᱵᱟᱠᱷᱨᱟ ᱫᱚ ᱱᱚᱣᱟ ᱢᱟᱜᱽ ᱠᱩᱱᱟᱹᱢᱤ ᱨᱮ ᱯᱟᱨᱚᱢᱮᱱ ᱥᱮᱨᱢᱟ ᱞᱮᱠᱟ ᱱᱮᱥ ᱦᱚᱸ ᱟᱨ ᱡᱚᱢᱚᱠ ᱥᱚᱢᱚᱠ ᱛᱮ ᱱᱚᱰᱮ ᱠᱟᱯᱥᱟ ᱵᱟᱵᱟ ᱵᱚᱸᱜᱟ ᱵᱩᱨᱩ ᱦᱩᱭᱩᱜᱼᱟ ᱟᱨ ᱱᱟᱯᱟᱭ ᱛᱮ ᱠᱚᱨᱟᱣ ᱞᱟᱹᱜᱤᱫ ᱞᱮ ᱴᱷᱟᱹᱣᱠᱟᱹ ᱠᱮᱜᱼᱟ᱾ ᱟᱫᱚ ᱫᱤᱥᱚᱢ ᱦᱚᱲ ᱴᱷᱮᱱ ᱱᱮᱣᱛᱟ ᱛᱟᱦᱮᱸᱭᱮᱱᱟ ᱢᱟᱹᱦᱤᱛ 23 ᱛᱟᱹᱨᱤᱠᱷ ᱦᱤᱞᱳᱜ ᱠᱷᱚᱡ ᱥᱩᱨᱩᱜᱼᱟ, 2 ᱫᱤᱱ, 23 ᱟᱨ 24᱾ ᱟᱫᱚ ᱱᱚᱣᱟ ᱢᱟᱜᱽ ᱠᱩᱱᱟᱹᱢᱤ ᱨᱮ ᱟᱫᱚ ᱱᱚᱣᱟ ᱵᱚᱸᱜᱟ ᱵᱩᱨᱩ ᱨᱮ ᱫᱤᱥᱚᱢ ᱯᱮᱲᱟ ᱠᱚ ᱱᱮᱣᱛᱟ ᱵᱟᱨᱛᱮ ᱟᱠᱟᱫ ᱠᱚᱣᱟᱞᱮ, ᱱᱩᱠᱩ ᱦᱚᱸ ᱦᱤᱡᱩᱜᱼᱟ᱾ ᱚᱱᱟᱛᱮ ᱡᱮᱛᱮ ᱧᱮᱧᱮᱞ ᱨᱮᱱᱟᱜ ᱟᱥ ᱦᱮᱱᱟᱜᱼᱟ, ᱟᱯᱮ ᱠᱚᱦᱚᱸ ᱥᱚᱫᱚᱨᱚᱜ ᱛᱟᱵᱚᱱ ᱯᱮ, ᱦᱤᱡᱩᱜ ᱯᱮ᱾ ᱟᱨ ᱱᱚᱰᱮ ᱟᱯᱮ ᱦᱚᱸ ᱵᱚᱸᱜᱟ ᱵᱩᱨᱩ ᱠᱟᱛᱮ ᱵᱚᱸᱜᱟ ᱠᱚᱣᱟᱜ ᱛᱷᱩᱢ ᱟᱥᱤᱥ ᱦᱟᱛᱟᱣ ᱯᱮ᱾ ᱡᱚᱛᱚ ᱠᱚ ᱡᱚᱦᱟᱨ᱾ ᱛᱚ ᱱᱩᱭ ᱜᱚᱢᱠᱮ ᱵᱚᱱ ᱧᱮᱞᱮ ᱠᱟᱱᱟ, ᱱᱩᱭ ᱛᱚᱨᱚᱯ ᱥᱮᱫ ᱠᱷᱚᱱ ᱵᱚᱱ ᱟᱸᱡᱚᱢᱟ, ᱱᱩᱭ ᱟᱭᱟᱜ ᱱᱚᱣᱟ ᱠᱟᱯᱥᱟ ᱵᱩᱨᱩ ᱨᱮ ᱪᱮᱫ ᱟᱭᱟᱜ, ᱢᱟᱱᱮ, ᱪᱮᱫ ᱯᱚᱫᱽ ᱨᱮ ᱢᱮᱱᱟᱜ ᱛᱟᱭᱟ ᱥᱮ ᱪᱮᱫ ᱯᱚᱫᱽ ᱨᱮ ᱢᱮᱱᱟᱭᱟ, ᱚᱱᱟ ᱦᱚᱸᱵᱚᱱ ᱟᱸᱡᱚᱢᱟ, ᱧᱩᱛᱩᱢ ᱠᱚᱵᱚᱱ ᱟᱸᱡᱚᱢ ᱛᱟᱭᱟ, ᱟᱨ ᱪᱮᱫ ᱞᱮᱠᱟ ᱦᱟᱺᱰᱤ ᱯᱟᱹᱣᱨᱟᱹ ᱠᱚ, ᱢᱟᱱᱮ, ᱟᱹᱜᱩ ᱫᱚᱨᱠᱟᱨ ᱥᱮ ᱵᱟᱝ ᱟᱹᱜᱩ ᱫᱚᱨᱠᱟᱨ, ᱚᱱᱟ ᱠᱚ ᱵᱟᱨᱮ ᱛᱮᱦᱚᱸ ᱟᱭᱟᱜ ᱵᱮᱵᱚᱥᱛᱷᱟ ᱛᱷᱚᱲᱟ ᱵᱚᱱ ᱟᱸᱡᱚᱢ ᱛᱟᱭᱟ᱾ ᱢᱟᱥᱮ ᱜᱚᱢᱠᱮ᱾ ᱡᱚᱛᱚ ᱠᱚ ᱡᱚᱦᱟᱨ᱾ ᱟᱹᱞᱤᱧ ᱧᱩᱛᱩᱢ ᱵᱟᱞᱫᱮᱵ ᱵᱮᱥᱨᱟ, ᱟᱹᱛᱩ ᱫᱷᱟᱢᱫᱷᱟᱨᱣᱟ᱾ ᱟᱨ ᱱᱚᱣᱟ ᱠᱟᱯᱥᱟ ᱵᱟᱵᱟ ᱥᱟᱱᱛᱷᱟᱞ ᱫᱷᱚᱨᱚᱢ ᱜᱟᱲ ᱨᱮᱱ ᱠᱩᱢᱩᱴ ᱚᱫᱽᱫᱷᱚᱠᱥᱚ ᱠᱟᱱᱟᱞᱤᱧ᱾ ᱟᱫᱚ ᱟᱞᱮ ᱛᱮᱦᱮᱧ ᱜᱟᱞᱢᱟᱨᱟᱣ ᱜᱚᱴᱟ ᱠᱮᱫᱟᱞᱮ, ᱥᱟᱱᱟᱢ ᱢᱟᱹᱡᱷᱤ, ᱯᱟᱨᱟᱱᱤᱠ, ᱱᱟᱭᱠᱮ ᱵᱟᱵᱟ, ᱜᱚᱰᱮᱛ ᱠᱚ, ᱟᱨ ᱜᱟᱹᱠᱷᱩᱲᱤᱭᱟᱹ ᱠᱚ, ᱥᱚᱢᱟᱡᱽ ᱥᱩᱥᱟᱹᱨᱤᱭᱟᱹ ᱠᱚ, ᱫᱷᱚᱨᱚᱢ ᱫᱩᱞᱟᱹᱲᱤᱭᱟᱹ ᱠᱚ, ᱫᱤᱥᱚᱢ ᱫᱚᱨᱚᱫᱤᱭᱟᱹ ᱠᱚ, ᱡᱚᱛᱚ ᱱᱚᱰᱮ ᱞᱮ ᱡᱟᱨᱣᱟ ᱟᱠᱟᱱᱟ᱾ ᱟᱨ ᱱᱚᱰᱮ ᱞᱮ ᱜᱟᱞᱢᱟᱨᱟᱣ ᱜᱚᱴᱟ ᱠᱮᱫᱟ ᱡᱮ ᱛᱮᱦᱮᱧ ᱱᱚᱣᱟ ᱥᱟᱱᱛᱷᱟᱞ ᱥᱟᱨᱱᱟ ᱫᱷᱚᱨᱚᱢ ᱜᱟᱲ ᱨᱮ ᱢᱟᱜᱽ ᱠᱩᱱᱟᱹᱢᱤ ᱵᱚᱸᱜᱟ ᱵᱩᱨᱩ ᱦᱤᱡᱩᱜ ᱠᱟᱱ ᱢᱟᱹᱦᱤᱛ 23 ᱥᱩᱠᱨᱵᱟᱨ ᱦᱤᱞᱳᱜ ᱫᱚ ᱵᱚᱸᱜᱟ ᱵᱩᱨᱩ ᱛᱟᱦᱮᱱ ᱛᱟᱵᱚᱱᱟ᱾ ᱟᱨ ᱥᱚᱱᱤᱵᱟᱨ 24 ᱛᱟᱹᱨᱤᱠᱷ ᱦᱤᱞᱳᱜ ᱫᱚ ᱟᱵᱚᱣᱟᱜ ᱫᱷᱚᱨᱚᱢ ᱵᱤᱥᱮᱥ, ᱟᱵᱚᱣᱟᱜ ᱥᱚᱢᱟᱡᱽ ᱵᱤᱥᱮᱥ, ᱱᱚᱣᱟ ᱵᱤᱥᱮᱥ ᱛᱮ ᱜᱟᱞᱚᱪ ᱜᱟᱯᱟᱞᱢᱟᱨᱟᱣ ᱛᱟᱦᱮᱱᱟ᱾ ᱟᱫᱚ ᱱᱚᱣᱟ ᱨᱮ ᱟᱞᱮ ᱞᱮ ᱜᱟᱞᱢᱟᱨᱟᱣ ᱴᱷᱟᱹᱣᱠᱟᱹ ᱠᱮᱫᱟ ᱡᱮ ᱱᱚᱣᱟ ᱜᱟᱯᱟᱞᱢᱟᱨᱟᱣ ᱵᱤᱪ ᱨᱮ, ᱟᱵᱚᱣᱟᱜ ᱵᱚᱸᱜᱟ ᱵᱩᱨᱩ ᱵᱤᱪ ᱨᱮ, ᱵᱚᱸᱜᱟ ᱵᱩᱨᱩ ᱵᱟᱠᱷᱨᱟ ᱫᱤᱥᱚᱢ ᱦᱚᱲ ᱡᱮᱛᱮ ᱞᱮ ᱱᱮᱣᱛᱟ ᱟᱠᱟᱫ ᱠᱚ, ᱚᱱᱟ ᱠᱷᱚᱱ ᱡᱮ ᱡᱟᱦᱟᱸ ᱵᱟᱞᱮ ᱛᱤᱭᱳᱜ ᱡᱟᱦᱟᱱ ᱟᱠᱟᱫ ᱯᱮ, ᱢᱮᱱᱠᱷᱟᱱ ᱱᱚᱣᱟ ᱛᱮᱦᱮᱧ ᱱᱚᱣᱟ ᱞᱟᱹᱭ ᱪᱟᱞ ᱠᱟᱛᱷᱟ ᱛᱮᱦᱚᱸ ᱥᱚᱦᱚᱨ ᱥᱮᱴᱮᱨᱚᱜ ᱛᱟᱵᱚᱱ ᱯᱮ᱾ ᱟᱨ ᱟᱯᱱᱟᱨᱟᱜ ᱥᱟᱯᱟᱵ ᱯᱟᱹᱧᱪᱤ ᱫᱷᱩᱛᱤ, ᱥᱟᱹᱲᱤ, ᱡᱮᱢᱚᱱ ᱟᱵᱚ ᱫᱚ ᱥᱟᱱᱛᱟᱲ ᱞᱮᱠᱟ ᱵᱚᱱ ᱧᱮᱞᱚᱜ ᱪᱟᱹᱦᱤ᱾ ᱟᱨ ᱱᱚᱰᱮ ᱫᱚ ᱮᱠᱟᱞ ᱱᱤᱨᱟᱹᱭ ᱢᱚᱱᱮ ᱛᱮᱵᱚᱱ ᱦᱤᱡᱩᱜ ᱢᱟ᱾ ᱦᱟᱺᱰᱤ ᱯᱟᱹᱨᱣᱟᱹ ᱧᱩ ᱵᱩᱞ ᱠᱟᱛᱮ, ᱪᱟᱦᱮ ᱦᱟᱺᱰᱤ ᱟᱹᱠᱷᱨᱤᱧ ᱥᱮ ᱱᱚᱣᱟ ᱡᱤᱞ ᱵᱷᱩᱸᱡᱽᱲᱤ, ᱱᱚᱣᱟ ᱫᱚ ᱮᱠᱟᱞ ᱢᱟᱱᱟ ᱵᱟᱨᱚᱱ ᱜᱮᱭᱟ᱾ ᱟᱨ ᱡᱩᱫᱤ ᱡᱟᱦᱟᱸ ᱱᱚᱣᱟ ᱠᱟᱛᱷᱟ ᱵᱟᱭ ᱵᱟᱨᱚᱱ ᱞᱮᱠᱷᱟᱱ, ᱩᱱᱤ ᱱᱚᱣᱟ ᱠᱩᱢᱩᱴ ᱥᱮᱫ ᱠᱷᱚᱱ ᱩᱱᱤ ᱠᱟᱨᱣᱟᱭ ᱦᱩᱭᱩᱜ ᱛᱟᱭᱟ᱾ ᱟᱫᱚ ᱱᱤᱭᱟᱹ ᱢᱮᱱ ᱠᱟᱛᱮ ᱜᱮ ᱟᱹᱞᱤᱧ ᱞᱤᱧ ᱢᱩᱪᱟᱹᱫ ᱮᱫᱟ᱾ ᱱᱚᱰᱮ ᱡᱟᱦᱟᱸ ᱵᱚᱱ ᱧᱮᱞᱮᱫ ᱠᱚᱣᱟ, ᱱᱚᱣᱟ ᱫᱚ ᱠᱟᱯᱥᱟ ᱛᱷᱟᱱ ᱨᱮᱱᱟᱝ ᱰᱟᱹᱰᱤ ᱠᱟᱱᱟ᱾ ᱱᱚᱣᱟ ᱰᱟᱹᱰᱤ ᱱᱚᱜᱼᱚᱭ ᱵᱚᱸᱜᱟ ᱵᱩᱨᱩ ᱟᱨ ᱱᱚᱣᱟ ᱢᱮᱞᱟ ᱦᱮᱡ ᱥᱮᱴᱮᱨᱮᱱ ᱠᱷᱟᱹᱛᱤᱨ ᱛᱮ ᱱᱚᱰᱮ ᱨᱮᱱ ᱟᱥᱯᱟᱥ ᱯᱚᱲᱚᱥ ᱥᱟᱱᱟᱢ ᱠᱚ ᱥᱟᱯᱷᱟ ᱠᱟᱱᱟ᱾ ᱟᱨ ᱱᱚᱣᱟ ᱫᱚ ᱥᱟᱱᱟᱢ ᱫᱤᱥᱚᱢ ᱦᱚᱲ ᱞᱟᱹᱜᱤᱫ ᱛᱮ ᱱᱚᱰᱮ ᱥᱩᱵᱤᱫᱷᱟ ᱠᱚ ᱵᱮᱱᱟᱣ ᱠᱟᱱᱟ ᱱᱟᱦᱟᱜ᱾ ᱴᱷᱤᱠ ᱜᱮᱭᱟ, ᱛᱚ ᱱᱚᱰᱮ ᱫᱚ ᱟᱵᱚ ᱠᱚ ᱥᱟᱱᱟᱢ ᱠᱚᱜᱮ ᱫᱟᱜ ᱧᱩᱭ ᱠᱟᱢ ᱵᱚᱱᱟ, ᱩᱢᱩᱜ ᱠᱟᱢᱟᱭ, ᱵᱚᱸᱜᱟ ᱵᱩᱨᱩ ᱞᱟᱹᱜᱤᱫ ᱫᱟᱜ ᱤᱫᱤ ᱦᱚᱸ ᱱᱚᱰᱮ ᱠᱷᱚᱱ ᱜᱮ ᱠᱟᱢᱟ ᱱᱟᱦᱟᱜ᱾ ᱴᱷᱤᱠ ᱜᱮᱭᱟ, ᱟᱨ ᱱᱚᱜᱼᱚᱭ ᱡᱟᱦᱟᱸ ᱵᱚᱱ ᱧᱮᱞ ᱮᱫᱟ ᱱᱤᱛᱚᱜ, ᱱᱚᱣᱟ ᱡᱟᱦᱟᱸ ᱜᱟᱰᱷᱟᱜ ᱠᱟᱱᱟ, ᱱᱚᱣᱟ ᱜᱟᱰᱷᱟᱜ ᱨᱮᱫᱚ ᱡᱟᱦᱟᱸ ᱵᱷᱤᱛ ᱵᱚᱱ ᱯᱚᱛᱟᱣ ᱮᱫᱟ ᱤᱨᱪᱤ ᱦᱟᱥᱟ, ᱚᱱᱟ ᱤᱨᱪᱤ ᱦᱟᱥᱟ ᱠᱟᱱ ᱜᱮᱭᱟ ᱱᱚᱣᱟ ᱫᱚ, ᱯᱳᱸᱲ ᱦᱟᱥᱟ ᱠᱟᱱᱟ᱾ ᱴᱷᱤᱠ ᱜᱮᱭᱟ, ᱡᱟᱦᱟᱸᱭ ᱠᱚ ᱡᱟᱹᱨᱩᱲ ᱢᱮᱱᱟᱜ ᱠᱷᱟᱱ ᱱᱚᱰᱮ ᱠᱷᱚᱱ ᱯᱮ ᱤᱫᱤ ᱫᱟᱲᱮᱭᱟᱜᱼᱟ᱾ ᱴᱷᱤᱠ ᱜᱮᱭᱟ, ᱛᱚ ᱢᱟᱥᱮ ᱜᱚᱢᱠᱮ, ᱟᱵᱮᱱᱟᱜ ᱧᱩᱛᱩᱢ ᱪᱮᱫ ᱱᱟᱦᱟᱜ? ᱟᱨ ᱢᱟᱱᱮ ᱱᱚᱰᱮᱱᱟᱜ ᱡᱚ ᱡᱟᱭᱜᱟ ᱢᱮᱱᱟᱜᱼᱟ, ᱴᱷᱤᱠ ᱜᱮᱭᱟ, ᱫᱤᱥᱚᱢ ᱯᱮᱲᱟ ᱵᱮᱥ ᱠᱟᱭᱛᱮ ᱵᱟᱠᱚ ᱵᱟᱲᱟᱭ ᱛᱟᱵᱚᱱᱟ, ᱛᱚ ᱚᱱᱟ ᱠᱚᱦᱚᱸ ᱛᱷᱚᱲᱟ ᱞᱟᱹᱭ ᱟᱠᱚ ᱛᱟᱵᱚᱱ ᱵᱮᱱ ᱠᱤ ᱚᱠᱟ ᱡᱟᱭᱜᱟ ᱨᱮ ᱦᱩᱭᱩᱜ ᱠᱟᱱᱟ, ᱚᱠᱟᱴᱟᱜ ᱡᱮᱞᱟ ᱨᱮ, ᱟᱨ ᱦᱚᱨ ᱠᱚ ᱛᱷᱚᱲᱟ ᱜᱟᱱ ᱠᱟᱹᱴᱤᱡ ᱞᱟᱹᱭ ᱜᱚᱫ ᱠᱟᱜ ᱵᱮᱱ᱾ ᱟᱭᱢᱟ ᱟᱭᱢᱟ ᱥᱟᱨᱦᱟᱣ᱾ ᱥᱟᱱᱟᱢ ᱠᱷᱚᱱ ᱢᱟᱲᱟᱝ ᱛᱮ ᱱᱚᱣᱟ ᱥᱳᱥᱟᱞ ᱢᱤᱰᱤᱭᱟ ᱨᱮ ᱟᱹᱞᱤᱧ ᱯᱟᱦᱴᱟ ᱠᱷᱚᱱ ᱥᱟᱹᱜᱩᱱ ᱡᱚᱦᱟᱨ᱾ ᱟᱹᱞᱤᱧ ᱫᱮᱵᱤᱨᱟᱢ ᱦᱮᱢᱵᱨᱚᱢ ᱟᱨ ᱦᱟᱡᱟᱨᱤᱵᱟᱜᱽ ᱡᱮᱞᱟ ᱠᱷᱚᱱ ᱞᱤᱧ ᱵᱤᱞᱚᱢ ᱫᱟ, ᱵᱤᱥᱱᱩᱜᱚᱲ ᱵᱞᱚᱠ, ᱱᱟᱨᱠᱮ ᱟᱹᱛᱩ, ᱰᱚᱢᱟᱵᱮᱲᱟ ᱠᱷᱚᱱ᱾ ᱟᱨ ᱱᱚᱰᱮ ᱫᱚ ᱠᱟᱯᱥᱟ ᱵᱟᱵᱟ ᱡᱟᱦᱟᱸ ᱠᱟᱱᱟ ᱵᱚᱱ ᱢᱟᱱᱟᱣᱮᱫ, ᱱᱚᱣᱟ ᱫᱚ ᱵᱳᱠᱟᱨᱳ ᱡᱮᱞᱟ ᱟᱨ ᱜᱚᱢᱭᱟ ᱵᱞᱚᱠ ᱠᱟᱱᱟ᱾ ᱟᱨ ᱱᱚᱣᱟ ᱫᱚ ᱵᱟᱱᱪᱟᱛᱨᱟ ᱵᱷᱟᱣᱨᱟᱴᱟᱲ ᱨᱮ ᱠᱟᱯᱥᱟ ᱴᱷᱟᱶ ᱢᱮᱱᱟᱜᱼᱟ᱾ ᱟᱨ ᱱᱚᱣᱟ ᱟᱲᱯᱟᱥᱮ ᱨᱮ ᱟᱹᱰᱤᱜᱟᱱ ᱵᱟᱱᱰᱤᱦᱟ, ᱫᱷᱟᱢᱫᱷᱟᱲᱣᱟ ᱥᱟᱶᱛᱮ ᱟᱲᱯᱟᱥᱮ ᱯᱤᱯᱨᱟᱴᱟᱲ, ᱱᱚᱣᱟ ᱫᱟᱹᱠᱷᱤᱱ ᱯᱟᱦᱴᱟ ᱥᱤᱭᱟᱹᱲᱤ, ᱩᱛᱛᱚᱨ ᱯᱟᱦᱴᱟ ᱪᱷᱚᱜᱷᱟᱨᱣᱟ, ᱵᱤᱱᱫᱟᱨᱦᱟ ᱟᱨ ᱯᱩᱨᱵᱤ ᱪᱷᱚᱨ ᱨᱮᱫᱚ ᱠᱟᱨᱢᱟᱴᱟᱲ ᱢᱮᱱᱟᱜᱼᱟ᱾ ᱩᱛᱛᱚᱨ ᱯᱟᱦᱴᱟ ᱠᱩᱱᱟᱨ ᱰᱮᱢᱮ ᱥᱟᱜᱟᱭ, ᱡᱟᱦᱟᱸ ᱫᱚ ᱱᱚᱣᱟ ᱫᱚ ᱯᱮ ᱡᱮᱞᱟ ᱠᱷᱚᱱᱮ ᱥᱩᱨ ᱥᱩᱯᱩᱨ ᱨᱮ ᱢᱮᱱᱟᱭᱟ᱾ ᱱᱚᱣᱟ ᱵᱳᱠᱟᱨᱳ ᱡᱮᱞᱟ, ᱦᱟᱡᱟᱨᱤᱵᱟᱜᱽ ᱡᱮᱞᱟ ᱟᱨ ᱨᱟᱢᱜᱚᱲ᱾ ᱟᱫᱚ ᱱᱚᱣᱟ ᱫᱚ ᱵᱳᱠᱟᱨᱳ ᱡᱮᱞᱟ ᱨᱮ ᱦᱩᱭᱩᱜ ᱠᱟᱱᱟ᱾ ᱟᱫᱚ ᱱᱚᱰᱮ ᱨᱮᱱ ᱮᱛᱚᱦᱚᱵ ᱟᱨ ᱜᱟᱹᱠᱷᱩᱲᱤᱭᱟᱹ ᱥᱮ ᱱᱚᱣᱟ ᱠᱟᱯᱥᱟ ᱵᱩᱨᱩ ᱦᱟᱨᱟ ᱨᱟᱠᱟᱵ ᱥᱮ ᱱᱚᱰᱮ ᱨᱮᱱ ᱵᱤᱨ ᱵᱩᱨᱩ ᱵᱚᱸᱜᱟ ᱫᱟᱨᱮ ᱱᱟᱹᱲᱤ ᱵᱟᱧᱪᱟᱣ ᱞᱟᱹᱜᱤᱫ ᱥᱮ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱢᱟᱞᱚᱴᱚᱜ ᱠᱟᱱ ᱵᱟᱧᱪᱟᱣ ᱞᱟᱹᱜᱤᱫ ᱛᱮ ᱟᱵᱚᱨᱮᱱ ᱢᱟᱨᱟᱝ ᱜᱚᱢᱠᱮ ᱛᱟᱠᱚᱣᱟᱜ ᱟᱹᱭᱩᱨ ᱛᱮ ᱥᱩᱛᱩᱜ ᱛᱮ ᱦᱟᱨ ᱵᱚᱪᱷᱚᱨ ᱢᱟᱱᱟᱣ ᱦᱩᱭᱩᱜ ᱠᱟᱱᱟ᱾ ᱟᱨ ᱢᱟᱨᱟᱝ ᱜᱚᱢᱠᱮ ᱥᱚᱝᱨᱚᱪᱷᱚᱠ ᱞᱮᱠᱟᱛᱮ ᱨᱟᱢᱠᱷᱚᱨ ᱦᱟᱸᱥᱫᱟ ᱜᱚᱢᱠᱮ, ᱚᱢᱨᱤᱛ ᱢᱟᱨᱟᱱᱰᱤ ᱜᱚᱢᱠᱮ, ᱯᱟᱨᱥᱮᱛ ᱞᱮᱠᱟᱛᱮ ᱵᱟᱞᱫᱮᱣ ᱵᱮᱥᱨᱟ ᱜᱚᱢᱠᱮ, ᱥᱩᱛᱨᱮᱛ ᱞᱮᱠᱟᱛᱮ ᱚᱡᱤᱛ ᱠᱤᱥᱠᱩ ᱜᱚᱢᱠᱮ, ᱵᱤᱱᱤᱨᱟᱢ ᱜᱚᱢᱠᱮ ᱟᱨ ᱨᱟᱡᱮᱥ ᱦᱟᱸᱥᱫᱟ ᱜᱚᱢᱠᱮ, ᱥᱟᱶᱛᱮ ᱠᱚᱨᱢᱚᱪᱟᱨᱤ᱾